ᱛᱮᱦᱮᱧ ᱫᱚ ᱨᱚᱵᱤᱵᱟᱨ ᱠᱟᱱ ᱫᱚ, ᱵᱟᱝ? ᱪᱤᱞᱤ ᱵᱤᱱ ᱠᱟᱱᱟ? ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱢᱤᱱᱤ ᱵᱞᱚᱜ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱚᱜᱼᱚᱭ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱛᱚ ᱱᱚᱜᱼᱚᱭ ᱱᱤᱛᱚᱜ ᱜᱮ ᱫᱟᱹᱛᱟᱹᱱᱤ ᱯᱷᱨᱮᱥ ᱵᱟᱲᱟ ᱠᱚᱫᱚ ᱦᱩᱭ ᱠᱟᱱᱟ᱾ ᱟᱨ ᱛᱮᱦᱮᱧᱟᱜ ᱢᱳᱥᱚᱢ ᱯᱮ ᱧᱮᱞ ᱞᱮᱠᱷᱟᱱ ᱱᱚᱜᱼᱚᱭ ᱛᱮᱦᱮᱧ ᱫᱚ ᱨᱤᱢᱤᱞ ᱠᱚᱫᱚ ᱯᱩᱨᱟᱹ ᱯᱷᱟᱫᱟ ᱯᱷᱟᱫᱟ ᱜᱮ ᱧᱮᱞᱚᱜ ᱠᱟᱱᱟ᱾ ᱛᱚ ᱵᱤᱴᱤ ᱫᱚ ᱛᱮᱦᱮᱧ ᱫᱚ ᱴᱷᱤᱠᱟᱹ ᱵᱟᱭ ᱴᱷᱤᱠᱟᱹ ᱠᱟᱱᱟ ᱡᱮ ᱛᱮᱦᱮᱧ ᱫᱚ ᱥᱟᱱᱰᱮ ᱫᱤᱱ ᱠᱟᱱᱟ ᱢᱮᱱᱛᱮ᱾ ᱟᱨ ᱛᱮᱦᱮᱧ ᱫᱚ ᱮᱱᱟᱝ ᱥᱮᱛᱟᱜ ᱠᱷᱚᱱᱮ ᱦᱚᱨᱚᱵᱚᱨᱚᱜ ᱠᱟᱱᱟ, ᱛᱮᱦᱮᱧ ᱫᱚ ᱞᱟᱹᱭᱟ ᱞᱚᱜᱚᱱ ᱫᱷᱟᱨᱟ ᱥᱠᱩᱞ ᱤᱧ ᱪᱟᱞᱟᱜᱼᱟ᱾ ᱟᱫᱚ ᱯᱩᱨᱟᱹ ᱥᱟᱯᱲᱟᱣ ᱪᱷᱩᱴᱟᱹᱣ ᱠᱟᱱᱟ ᱱᱤᱛᱚᱜ ᱚᱲᱟᱜ ᱵᱷᱤᱛᱤᱨ ᱥᱮᱫ᱾ ᱥᱟᱯᱲᱟᱣ ᱦᱩᱭᱱᱟᱢ ᱥᱮ ᱵᱟᱝ? ᱞᱚᱜᱚᱱ ᱚᱰᱚᱠᱚᱜ ᱢᱮ᱾ ᱦᱮᱸ, ᱡᱤᱴᱷᱤ ᱢᱟᱭ ᱦᱚᱦᱚᱣᱟᱢ ᱠᱟᱱᱟ, ᱪᱮᱫ ᱞᱟᱹᱭᱟ, ᱡᱤᱴᱷᱤ ᱢᱟ ᱥᱟᱞᱟᱜ ᱪᱟᱞᱟᱜ ᱢᱮ ᱛᱮᱦᱮᱧ ᱫᱚ᱾ ᱡᱤᱴᱷᱤ ᱢᱟ ᱥᱟᱞᱟᱜ ᱪᱟᱞᱟᱜ ᱢᱮ ᱛᱮᱦᱮᱧ ᱫᱚ᱾ ᱡᱤᱴᱷᱤ ᱢᱟ ᱦᱟᱱᱛᱮ ᱨᱮ ᱦᱚᱦᱚᱣᱟᱢ ᱠᱟᱱᱟ ᱫᱚ᱾ ᱦᱳᱭ ᱛᱚ, ᱦᱟᱸᱰᱮ ᱦᱚᱦᱚ ᱟᱠᱟᱫ ᱢᱮ, ᱡᱤᱴᱷᱤ ᱢᱟ ᱫᱩ ᱦᱟᱸᱜ ᱪᱟᱞᱟᱜ ᱢᱮ᱾ ᱡᱤᱴᱷᱤ ᱢᱟ ᱥᱟᱞᱟᱜ ᱪᱟᱞᱟᱜ ᱢᱮ ᱛᱮᱦᱮᱧ ᱫᱚ ᱞᱟᱹᱭᱮᱫ᱾ ᱦᱳᱭ, ᱡᱤᱴᱷᱤ ᱢᱟ ᱥᱟᱞᱟᱜ ᱪᱟᱞᱟᱜ ᱢᱮ᱾ ᱦᱳᱭ, ᱞᱟᱹᱭᱮᱫ ᱚᱱᱟ᱾ ᱚᱠᱚᱭ ᱤᱫᱤ ᱢᱮᱭᱟ ᱱᱤᱛᱚᱜ? ᱦᱮᱸ? ᱦᱮᱸ? ᱟᱨ ᱦᱟᱲᱟᱢ ᱵᱟᱵᱟ ᱢᱟ ᱵᱟᱹᱫ ᱮ ᱪᱟᱞᱟᱣ ᱟᱠᱟᱱ ᱫᱚ᱾ ᱴᱟᱭᱤᱢ ᱟᱹᱣᱨᱤᱭᱟᱜᱼᱟ, ᱴᱟᱭᱤᱢ ᱟᱹᱣᱨᱤᱭᱟᱜᱼᱟ, ᱴᱟᱭᱤᱢ ᱟᱹᱣᱨᱤᱭᱟᱜᱼᱟ ᱫᱚ᱾ ᱛᱮᱦᱮᱧ ᱫᱚ ᱨᱚᱵᱤᱵᱟᱨ ᱠᱟᱱ ᱫᱚ, ᱵᱟᱝ? ᱦᱮᱸ? ᱦᱳᱭ᱾ ᱵᱤᱴᱤ ᱛᱮᱦᱮᱧ ᱫᱚ ᱩᱞᱞᱩᱭ ᱵᱮᱱᱟᱣᱮᱱᱟ, ᱟᱡ ᱫᱤᱱ ᱜᱮ ᱩᱞᱞᱩᱭ ᱵᱮᱱᱟᱣᱤᱧᱟ ᱥᱮ᱾ ᱛᱮᱦᱮᱧ ᱫᱚ ᱩᱞᱞᱩᱭ ᱵᱮᱱᱟᱣᱮᱱᱟ, ᱴᱷᱤᱠᱟᱹ ᱵᱟᱭ ᱴᱷᱤᱠᱟᱹ ᱞᱮᱜᱼᱟ᱾ ᱛᱮᱦᱮᱧ ᱫᱚ ᱠᱟᱹᱡ ᱦᱚᱸ ᱵᱟᱭ ᱴᱷᱤᱠᱟᱹ ᱟᱠᱟᱫ, ᱛᱮᱦᱮᱧ ᱫᱚ ᱥᱟᱱᱰᱮ ᱠᱟᱱᱟ ᱢᱮᱱᱛᱮ᱾ ᱟᱫᱚ ᱦᱚᱞᱟ ᱥᱠᱩᱞ ᱪᱷᱩᱴᱤ ᱛᱟᱦᱮᱸ ᱞᱮᱱᱟ ᱥᱮ, ᱟᱫᱚ ᱟᱡ ᱫᱚ ᱢᱚᱱᱮᱭᱮᱫᱼᱟ ᱯᱟᱞᱮ ᱦᱚᱞᱟ ᱫᱚ ᱥᱟᱱᱰᱮ ᱛᱟᱦᱮᱸ ᱞᱮᱱᱟ, ᱛᱮᱦᱮᱧ ᱫᱚ ᱥᱳᱢᱵᱟᱨ ᱠᱟᱱᱟ᱾ ᱟᱫᱚ ᱮᱠᱫᱚᱢ ᱮᱱᱟᱝ ᱥᱮᱛᱟᱜ ᱠᱷᱚᱱ ᱜᱮ ᱞᱟᱹᱭᱮᱫᱼᱟ, ᱛᱮᱦᱮᱧ ᱫᱚ ᱥᱠᱩᱞᱤᱧ ᱪᱟᱞᱟᱜᱼᱟ, ᱞᱟᱹᱭᱮᱫᱼᱟ, ᱞᱚᱜᱚᱱ ᱫᱷᱟᱨᱟᱧ ᱪᱟᱞᱟᱜᱼᱟ᱾ ᱮᱱᱟᱝ ᱨᱮ ᱱᱟᱥᱛᱟ ᱜᱚᱫ ᱮᱱᱟᱭ᱾ ᱟᱨ ᱤᱭᱟᱹ ᱠᱚ, ᱚᱱᱟ ᱥᱩᱡᱤ ᱵᱮᱱᱟᱣ ᱞᱮᱱ ᱛᱟᱦᱮᱱᱟ, ᱥᱩᱡᱤ ᱠᱚ ᱦᱚᱨᱚᱵᱚᱨᱚ ᱡᱚᱢ ᱜᱚᱫ ᱠᱮᱜᱼᱟ᱾ ᱟᱫᱚ ᱞᱟᱹᱭᱮᱫᱼᱟ, ᱛᱮᱦᱮᱧ ᱫᱚ ᱞᱚᱜᱚᱱ ᱥᱠᱩᱞ ᱦᱩᱭᱩᱜ ᱛᱟᱞᱮᱭᱟ, 7 ᱵᱟᱡᱮ ᱨᱮ ᱦᱩᱭᱩᱜ ᱛᱟᱞᱮᱭᱟ, 8ᱴᱟ ᱨᱮ, ᱛᱮᱦᱮᱧ 7:30 ᱨᱮᱜᱮ ᱥᱠᱩᱞ ᱮ ᱥᱟᱯᱲᱟᱣ ᱜᱚᱫ ᱠᱟᱱᱟ᱾ ᱦᱚᱨᱚᱵᱚᱨᱚ ᱴᱷᱤᱠᱟᱹ ᱵᱟᱭ ᱴᱷᱤᱠᱟᱹ ᱠᱟᱜᱼᱟ᱾ ᱠᱩᱝᱠᱤ ᱜᱤᱫᱽᱨᱟᱹ᱾ ᱚᱠᱚᱭ ᱞᱟᱹᱭᱟᱢ ᱠᱟᱱᱟ ᱫᱟᱫᱟᱭ ᱪᱟᱞᱟᱣ ᱠᱟᱱᱟ? ᱮᱲᱮ ᱢᱮ ᱫᱚ ᱠᱚ᱾ ᱪᱤᱞᱤ ᱵᱤᱱ ᱠᱟᱱᱟ? ᱤᱭᱟᱹ ᱠᱟᱱᱟᱭ, ᱜᱟᱸᱰᱮᱛ ᱥᱮ? ᱜᱟᱸᱰᱮᱛ ᱠᱟᱱᱟᱭ ᱥᱮ? ᱜᱟᱸᱰᱮᱛ ᱥᱮ? ᱥᱩᱜ ᱞᱮᱜᱼᱟᱢ? ᱦᱮᱸ, ᱛᱤᱢ ᱥᱩᱜ ᱞᱮᱜᱼᱟ ᱚᱸᱰᱮ ᱵᱷᱤᱛᱤᱨ? ᱚᱱᱟᱴᱟᱜ ᱰᱮᱠᱪᱤ ᱨᱮᱫᱚ ᱦᱩᱲᱩ ᱛᱟᱦᱮᱸ ᱞᱮᱱᱟ, ᱚᱱᱟ ᱰᱮᱠᱪᱤ ᱵᱷᱤᱛᱤᱨ ᱨᱮ ᱢᱤᱫᱴᱤᱡ ᱵᱚᱥᱛᱟ ᱛᱟᱦᱮᱸ ᱞᱮᱱᱟ, ᱟᱨ ᱚᱱᱟ ᱵᱚᱥᱛᱟ ᱵᱷᱤᱛᱤᱨ ᱨᱮ ᱦᱩᱲᱩ ᱛᱟᱦᱮᱸ ᱞᱮᱱᱟ᱾ ᱟᱫᱚ ᱚᱱᱟ ᱦᱩᱲᱩ ᱫᱚ ᱥᱤᱢ ᱮᱢ ᱵᱟᱠᱷᱨᱟ ᱛᱟᱦᱮᱸ ᱞᱮᱱᱟ᱾ ᱟᱫᱚ ᱚᱸᱰᱮ ᱠᱷᱚᱱ ᱜᱮ ᱢᱟᱨᱟᱝ ᱤᱡ ᱡᱮᱴᱷᱤᱢᱟ ᱫᱤᱱ ᱜᱮ ᱵᱚᱥᱛᱟ ᱠᱷᱚᱱᱟᱜ ᱦᱩᱲᱩᱭ ᱚᱰᱚᱠᱟ ᱟᱨ ᱥᱤᱢ ᱮ ᱮᱢᱟ ᱠᱚᱣᱟ᱾ ᱟᱫᱚ ᱴᱷᱤᱠᱟᱹ ᱵᱟᱭ ᱴᱷᱤᱠᱟᱹ ᱠᱟᱱ ᱛᱟᱦᱮᱱᱟ ᱚᱸᱰᱮ ᱫᱚ ᱵᱤᱧ ᱢᱮᱱᱟᱭᱟ᱾ ᱟᱫᱚ ᱛᱤᱥ ᱠᱷᱚᱱᱟᱜ ᱚᱸᱰᱮ ᱵᱤᱧ ᱛᱟᱦᱮᱸ ᱞᱮᱱᱟ ᱴᱷᱤᱠᱟᱹ ᱵᱟᱭ ᱴᱷᱤᱠᱟᱹ ᱠᱟᱜᱼᱟ᱾ ᱟᱫᱚ ᱛᱮᱦᱮᱧ ᱫᱚ ᱪᱤᱠᱟᱹ ᱞᱮᱠᱟ ᱨᱮᱪᱚ ᱚᱱᱟ ᱦᱩᱲᱩᱭ ᱚᱰᱚᱠᱮᱫ ᱛᱟᱦᱮᱱᱟ ᱥᱤᱢ ᱮᱢᱟ ᱠᱚ ᱞᱟᱹᱜᱤᱫ᱾ ᱟᱫᱚ ᱠᱚᱭᱚᱜ ᱚᱸᱰᱮ ᱩᱭᱩᱝ ᱧᱚᱜᱮᱫ ᱛᱟᱦᱮᱱᱟᱭ, ᱯᱩᱨᱟᱹ ᱵᱤᱧ ᱚᱸᱰᱮ ᱯᱤᱴᱤ ᱠᱟᱱ ᱛᱟᱦᱮᱱᱟ, ᱮᱠᱫᱚᱢ ᱟᱹᱰᱤ ᱵᱚᱛᱚᱨ ᱮᱱᱟ, ᱴᱟᱴᱠᱟ ᱜᱮ ᱧᱮᱞ ᱧᱟᱢ ᱠᱮᱫᱟᱭ, ᱵᱟᱠᱷᱟᱱ ᱯᱩᱨᱟᱹ ᱟᱹᱰᱤ ᱢᱟᱨᱟᱝ ᱜᱷᱚᱴᱚᱱᱟ ᱦᱩᱱᱟᱹᱝ ᱜᱷᱚᱴᱟᱣ ᱠᱚᱜᱼᱟ᱾ ᱱᱮᱛᱟᱨ ᱢᱟ ᱡᱟᱹᱯᱩᱫ ᱫᱤᱱ ᱠᱟᱱᱟ ᱥᱮ, ᱛᱚ ᱡᱟᱹᱯᱩᱫ ᱫᱤᱱ ᱫᱚ ᱩᱱᱠᱩ ᱫᱚ ᱚᱲᱟᱜ ᱠᱚ ᱥᱮᱱ ᱜᱮᱠᱚ ᱦᱤᱡᱩᱜᱼᱟ ᱠᱚ, ᱢᱟᱱᱮ ᱵᱟᱦᱨᱮ ᱠᱚᱨᱮ ᱢᱟ ᱯᱩᱨᱟᱹ ᱤᱭᱟᱹ ᱠᱚᱜᱼᱟ ᱥᱮ, ᱫᱟᱜ ᱠᱚᱛᱮ ᱤᱭᱟᱹ ᱠᱚᱜᱼᱟ, ᱛᱚ ᱩᱱᱠᱩ ᱫᱚ ᱱᱤᱛᱚᱜ ᱫᱚ ᱜᱚᱨᱚᱢ ᱡᱟᱭᱜᱟ ᱠᱚ ᱯᱟᱸᱡᱟᱭᱟ᱾ ᱛᱚ ᱱᱮᱛᱟᱨ ᱫᱚ ᱯᱩᱨᱟᱹ ᱥᱟᱵᱫᱷᱟᱱ ᱛᱮ ᱛᱟᱦᱮᱱ ᱯᱮ ᱟᱯᱮ ᱦᱚᱸ, ᱟᱹᱰᱤ ᱥᱮᱯᱴᱤ ᱨᱮ᱾ ᱟᱨ ᱡᱟᱦᱟᱱᱟᱜ ᱜᱮᱯᱮ ᱤᱭᱟᱹᱭᱟ, ᱚᱲᱟᱜ ᱠᱚᱨᱮ ᱦᱚᱸ ᱢᱟᱱᱮ ᱜᱮᱡᱮ ᱯᱮᱴᱮ ᱡᱮᱢᱚᱱ ᱵᱟᱝ ᱛᱟᱦᱮᱱ ᱢᱟ, ᱥᱟᱢᱴᱟᱣ ᱥᱟᱺᱦᱤᱡ ᱛᱟᱦᱮᱱ ᱢᱟ᱾ ᱛᱚ ᱟᱨ ᱧᱮᱞ ᱧᱮᱞ ᱛᱮ ᱤᱭᱟᱹ ᱞᱟᱹᱠᱛᱤ ᱱᱮᱛᱟᱨ ᱫᱤᱱ ᱫᱚ᱾ ᱴᱷᱤᱠ ᱜᱮᱭᱟ, ᱛᱚᱵᱮ ᱱᱚᱣᱟᱴᱟᱜ ᱵᱷᱤᱰᱤᱭᱳ ᱫᱚ ᱱᱚᱰᱮᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱵᱟᱭ ᱵᱟᱭ, ᱡᱚᱦᱟᱨ ᱜᱮ᱾